ᱦᱳᱭ, ᱰᱟᱸᱰᱟ ᱥᱚᱡᱷᱮ ᱠᱚᱜ ᱢᱮ᱾ ᱦᱮᱸ᱾ ᱟᱫᱚ ᱠᱟᱹᱠᱤ ᱚᱲᱟᱜ ᱞᱮ ᱦᱮᱡ ᱟᱠᱟᱱᱟ ᱱᱤᱛᱚᱜ ᱫᱚ᱾ ᱟᱨ ᱱᱩᱠᱩ ᱫᱚ ᱵᱚᱭᱦᱟ ᱠᱚᱨᱮᱱ ᱜᱤᱫᱽᱨᱟᱹ, ᱟᱨ ᱢᱟᱨᱟᱝ ᱵᱤᱴᱤ ᱠᱟᱱᱟᱭ ᱱᱩᱭ ᱫᱚ᱾ ᱟᱨ ᱱᱩᱭ ᱫᱚ ᱦᱚᱯᱚᱱᱴᱟ ᱛᱟᱞᱮ, ᱱᱩᱭ ᱦᱚᱯᱚᱱᱴᱟ᱾ ᱫᱟᱠᱟ ᱞᱮ ᱡᱚᱢᱮᱜᱼᱟ ᱱᱤᱛᱚᱜ ᱫᱚ ᱡᱚᱛᱚ ᱦᱚᱲ᱾ ᱟᱨ ᱱᱩᱭ ᱦᱚᱯᱚᱱᱴᱤ ᱟᱨ ᱩᱱᱤ ᱦᱚᱸ ᱦᱚᱯᱚᱱᱴᱤ ᱠᱟᱱ ᱜᱮᱭᱟᱭ᱾ ᱟᱨ ᱱᱩᱠᱤᱱ ᱫᱚ ᱵᱟᱹᱦᱩ ᱠᱤᱱ ᱛᱟᱞᱮ, ᱱᱩᱭ ᱫᱚ ᱠᱟᱹᱠᱤ ᱠᱤᱱᱤᱧ᱾ ᱱᱩᱭᱟᱜ ᱚᱲᱟᱜ ᱜᱮᱞᱮ ᱦᱮᱡ ᱟᱠᱟᱱᱟ ᱛᱮᱦᱮᱧ ᱫᱚ᱾ ᱟᱨ ᱱᱩᱭ ᱫᱚ ᱟᱞᱮᱭᱤᱡ ᱵᱟᱹᱦᱩ ᱢᱟᱨᱟᱝᱤᱡ᱾ ᱟᱨ ᱚᱸᱰᱮ ᱫᱚ, ᱱᱩᱭ ᱫᱚ ᱦᱚᱯᱚᱱ ᱢᱟᱹᱭ ᱛᱟᱞᱮ, ᱠᱟᱹᱠᱤ᱾ ᱩᱱᱤ ᱫᱚ ᱫᱟᱠᱟᱭ ᱞᱩᱭᱮᱫ ᱛᱟᱞᱮᱭᱟ, ᱫᱟᱠᱟᱭ ᱮᱢᱟ ᱠᱚ ᱠᱟᱱᱟ᱾ ᱟᱫᱚ ᱱᱩᱭ ᱫᱚ ᱫᱮᱭᱟ ᱥᱮᱫ᱾ ᱱᱩᱭ ᱫᱚ ᱦᱚᱯᱚᱱ ᱢᱟᱹᱭ ᱦᱩᱰᱤᱧ ᱩᱛᱟᱹᱨᱟ ᱡᱚᱛᱚ ᱦᱚᱲ ᱠᱷᱚᱡ ᱱᱩᱭ ᱜᱮ᱾ ᱟᱨ ᱚᱸᱰᱮ ᱫᱟᱠᱟ ᱚᱲᱟᱜ ᱛᱟᱞᱮ ᱚᱸᱰᱮ᱾ ᱟᱨ ᱱᱚᱰᱮ ᱯᱷᱨᱤᱡᱽ ᱢᱮᱱᱟᱜᱼᱟ᱾ ᱟᱨ ᱱᱚᱰᱮ ᱫᱟᱠᱟ ᱚᱲᱟᱜ᱾ ᱟᱨ ᱟᱹᱰᱤ ᱫᱤᱱ ᱯᱚᱨᱮ ᱤᱧ ᱦᱚᱧ ᱦᱮᱡ ᱟᱠᱟᱱᱟ ᱢᱟᱢᱚ ᱚᱲᱟᱜ, ᱵᱟᱹᱧ ᱦᱮᱡ ᱵᱟᱲᱟ ᱟᱠᱟᱱ ᱛᱟᱦᱮᱸᱜᱼᱟ᱾ ᱟᱨ ᱞᱚᱠᱰᱟᱣᱩᱱ ᱞᱟᱦᱟ ᱨᱤᱧ ᱦᱮᱡ ᱞᱮᱱᱟ ᱢᱟᱢᱚ ᱚᱲᱟᱜ, ᱟᱫᱚ ᱵᱟᱹᱧ ᱦᱮᱡ ᱟᱠᱟᱱᱟ᱾ ᱟᱨ ᱠᱩᱠᱟᱨ ᱨᱮᱞᱮ ᱪᱚᱸᱫᱟ ᱟᱠᱟᱫ ᱜᱮᱭᱟ, ᱟᱹᱰᱤ ᱥᱟᱸᱜᱮ ᱠᱟᱱᱟᱞᱮ, ᱵᱟᱞᱮ ᱥᱮᱴᱟᱜ ᱠᱟᱱᱟ, ᱟᱫᱚ ᱠᱟᱹᱴᱤᱡ ᱞᱮ ᱤᱥᱤᱱ ᱫᱚᱦᱲᱟᱭᱮᱜᱼᱟ᱾ ᱟᱨ ᱵᱟᱨ ᱦᱚᱲ ᱫᱚᱠᱤᱱ ᱡᱚᱢ ᱠᱮᱫ ᱛᱟᱞᱮᱭᱟ᱾ ᱞᱟᱡᱟᱜ ᱠᱟᱱ ᱛᱟᱞᱮᱭᱟ ᱩᱱᱤ ᱦᱚᱯᱚᱱ ᱴᱤ ᱫᱚ᱾ ᱟᱹᱰᱤ ᱫᱤᱱ ᱯᱚᱨᱮᱧ ᱦᱮᱡ ᱠᱟᱱᱟ ᱛᱚ ᱢᱟᱢᱚ ᱚᱲᱟᱜ᱾ ᱞᱚᱠᱰᱟᱣᱩᱱ ᱞᱟᱦᱟ ᱨᱤᱧ ᱦᱮᱡ ᱞᱮᱱᱟ ᱟᱨ ᱱᱤᱛᱚᱜ ᱤᱧ ᱦᱮᱡ ᱠᱟᱱᱟ᱾ ᱱᱩᱭ ᱫᱚ, ᱟᱹᱞᱤᱧ ᱫᱚ ᱵᱚᱭᱦᱟ ᱠᱩᱲᱤ ᱠᱟᱱᱟᱞᱤᱧ, ᱱᱩᱭ ᱫᱚ ᱠᱟᱹᱠᱤ ᱦᱩᱰᱤᱧ ᱩᱛᱟᱹᱨᱤᱡ᱾ ᱟᱨ ᱠᱟᱹᱠᱤ ᱫᱚ ᱤᱭᱟᱹ ᱠᱚ ᱠᱚᱲᱟ ᱟᱨ ᱱᱩᱭ ᱜᱮᱛᱟᱭ ᱠᱩᱲᱤ ᱫᱚ᱾ ᱟᱨ ᱱᱩᱭ ᱫᱚ ᱦᱚᱭᱛᱳ ᱯᱮ ᱧᱮᱞ ᱵᱟᱲᱟ ᱟᱠᱟᱫᱮ ᱜᱮᱭᱟ ᱤᱧᱟᱹᱜ ᱵᱞᱚᱜ ᱨᱮ, ᱱᱚᱣᱟ ᱞᱟᱦᱟ ᱦᱚᱸ ᱵᱩᱨᱩᱰᱤ ᱰᱮᱢ ᱞᱮ ᱪᱟᱞᱟᱣ ᱞᱮᱱ ᱛᱟᱦᱮᱸᱜᱼᱟ᱾ ᱟᱨ ᱱᱩᱭ ᱜᱮᱭᱟᱭ ᱦᱩᱰᱤᱧ ᱩᱛᱟᱹᱨᱤᱡ, ᱱᱩᱭ ᱜᱮ ᱦᱮᱱᱟᱭᱟ ᱱᱟᱦᱟᱜ᱾ ᱟᱨ ᱵᱟᱹᱵᱩ ᱛᱟᱹᱠᱤᱱ ᱢᱮᱱᱟᱜ ᱠᱤᱱᱟ ᱵᱟᱨᱭᱟ, ᱩᱱᱠᱤᱱ ᱫᱚ ᱟᱹᱣᱨᱤ ᱞᱮ ᱵᱟᱯᱞᱟ ᱠᱤᱱᱟ᱾ ᱟᱨ ᱡᱟᱦᱟᱸ ᱠᱚᱨᱮ ᱵᱟᱹᱦᱩ ᱠᱚᱯᱮ ᱧᱮᱞ ᱠᱟᱜ ᱠᱚ ᱠᱷᱟᱱ ᱫᱚ ᱞᱟᱹᱭ ᱟᱞᱮ ᱯᱮ, ᱟᱹᱜᱩ ᱠᱚᱣᱟᱞᱮ᱾ ᱚᱲᱟᱜ ᱠᱷᱚᱱᱟᱜ ᱤᱧ ᱩᱫᱩᱜ ᱧᱚᱜ ᱟᱯᱮᱭᱟ᱾ ᱰᱟᱭᱱᱤᱝ, ᱚᱱᱟ ᱰᱟᱭᱱᱤᱝ ᱨᱮᱠᱚ ᱡᱚᱢᱮᱜᱼᱟ᱾ ᱟᱨ ᱱᱚᱰᱮ ᱢᱤᱫᱴᱟᱝ ᱨᱩᱢ ᱢᱮᱱᱟᱜᱼᱟ, ᱱᱚᱰᱮ ᱫᱚ ᱢᱟᱨᱟᱝ ᱚᱲᱟᱜ ᱦᱩᱲᱩ ᱦᱮᱱᱟᱜᱼᱟ, ᱱᱚᱣᱟ ᱛᱮ ᱵᱟᱹᱧ ᱩᱫᱩᱜ ᱟᱯᱮ ᱠᱟᱱᱟ, ᱱᱚᱣᱟ ᱫᱚ ᱢᱟᱨᱟᱝ ᱚᱲᱟᱜ ᱠᱟᱱᱟ᱾ ᱟᱨ ᱱᱚᱝᱠᱟ ᱛᱮ ᱱᱚᱛᱮ ᱫᱚ ᱵᱟᱦᱨᱮ᱾ ᱟᱫᱚ ᱵᱟᱦᱨᱮ ᱠᱟᱱᱟ᱾ ᱟᱨ ᱱᱚᱰᱮ ᱫᱚ ᱜᱟᱹᱰᱤ ᱠᱚᱜᱮ ᱠᱚ ᱛᱤᱸᱜᱩ ᱠᱟᱜ ᱛᱟᱠᱚᱣᱟ᱾ ᱱᱚᱣᱟᱴᱟᱜ ᱫᱚ ᱱᱟᱣᱟ ᱜᱟᱹᱰᱤ ᱠᱚ ᱠᱤᱨᱤᱧ ᱟᱠᱟᱫᱟ, ᱟᱨ ᱦᱟᱱᱟᱴᱟᱜ ᱫᱚ ᱞᱟᱦᱟ ᱨᱮᱱᱟᱜ ᱠᱟᱱᱟ, ᱦᱟᱱᱟᱴᱟᱜ ᱜᱟᱹᱰᱤ ᱫᱚ, ᱚᱱᱟ ᱫᱚ ᱰᱷᱮᱨ ᱫᱤᱱ ᱦᱩᱭᱮᱱᱟ᱾ ᱟᱨ ᱱᱚᱣᱟ ᱫᱚ ᱱᱟᱣᱟ ᱜᱮ ᱩᱱᱤ ᱛᱟᱞᱟᱭᱤᱡ ᱵᱟᱹᱵᱩᱭ ᱠᱤᱨᱤᱧ ᱟᱠᱟᱫᱟ᱾ ᱟᱨ ᱵᱟᱭᱤᱠ ᱠᱚᱫᱚ ᱠᱚ ᱵᱟᱦᱨᱮ ᱥᱮᱱ ᱠᱚ ᱚᱰᱚᱠ ᱠᱟᱜ ᱛᱟᱠᱚᱣᱟ᱾ ᱚᱸᱰᱮ ᱢᱤᱫᱴᱮᱡ ᱥᱠᱩᱴᱤ ᱠᱚ ᱫᱚᱦᱚ ᱠᱟᱜ ᱵᱟᱹᱦᱩᱣᱟᱜ᱾ ᱟᱨ ᱱᱚᱛᱮ ᱱᱚᱣᱟ ᱫᱚ ᱨᱟᱪᱟ ᱠᱟᱱᱟ, ᱱᱚᱣᱟ ᱫᱷᱟᱨᱮ ᱨᱟᱪᱟ, ᱱᱚᱣᱟ ᱫᱷᱟᱨᱮ ᱠᱚ ᱤᱥᱤᱱ ᱵᱟᱲᱟᱭᱟ ᱥᱟᱦᱟᱱ ᱛᱮ, ᱱᱚᱣᱟ ᱫᱷᱟᱨᱮ ᱫᱚ᱾ ᱟᱨ ᱱᱟᱛᱮ ᱨᱮᱫᱚ ᱵᱟᱠᱚ ᱤᱥᱤᱱᱟ, ᱱᱚᱛᱮ ᱫᱚ ᱜᱮᱥ ᱛᱮᱠᱚ ᱤᱥᱤᱱᱟ᱾ ᱚᱸᱰᱮ ᱢᱤᱫᱴᱟᱝ ᱨᱩᱢ ᱢᱮᱱᱟᱜᱼᱟ, ᱱᱚᱰᱮ ᱢᱤᱫᱴᱟᱝ ᱨᱩᱢ, ᱚᱱᱟ ᱫᱚ ᱠᱟᱹᱠᱤ ᱟᱨ ᱠᱟᱠᱟ ᱨᱩᱢ ᱠᱟᱱᱟ ᱱᱚᱰᱮ ᱫᱚ᱾ ᱚᱸᱰᱮ ᱢᱤᱫᱴᱟᱝ ᱵᱮᱰ ᱦᱮᱱᱟᱜᱼᱟ, ᱚᱸᱰᱮ ᱫᱚ ᱠᱟᱹᱠᱤ ᱟᱨ ᱠᱟᱠᱟ ᱠᱤᱱ ᱛᱟᱦᱮᱱᱟ᱾ ᱟᱨ ᱱᱚᱰᱮ ᱢᱤᱫᱴᱟᱝ ᱨᱩᱢ ᱦᱮᱱᱟᱜᱼᱟ, ᱱᱚᱣᱟ ᱫᱚ ᱯᱷᱟᱸᱠᱟ ᱜᱮᱭᱟ᱾ ᱱᱚᱰᱮ ᱫᱚ ᱵᱮᱰ ᱠᱚᱫᱚ ᱵᱟᱠᱚ ᱵᱟᱹᱭᱥᱟᱹᱣ ᱠᱟᱫᱟ, ᱡᱟᱦᱟᱸᱭ ᱯᱮᱲᱟ ᱠᱚᱠᱚ ᱦᱤᱡᱩᱜ ᱠᱟᱱ ᱚᱱᱟ ᱜᱟᱫᱫᱟ ᱠᱚ ᱟᱴᱮᱫ ᱟᱠᱚᱣᱟ ᱱᱚᱰᱮ ᱫᱚ᱾ ᱟᱨ ᱱᱚᱰᱮ ᱢᱤᱫᱴᱟᱝ ᱨᱩᱢ ᱢᱮᱱᱟᱜᱼᱟ, ᱱᱚᱰᱮ ᱫᱚ ᱩᱱᱤ ᱦᱩᱰᱤᱧ ᱠᱟᱠᱟᱭ ᱛᱟᱦᱮᱱᱟ᱾ ᱟᱨ ᱱᱚᱰᱮ ᱛᱮᱨᱮᱠ ᱠᱚ ᱢᱮᱱᱟᱜ ᱛᱟᱭᱟ᱾ ᱟᱨ ᱢᱤᱫᱴᱟᱝ ᱯᱷᱳᱞᱰᱤᱝ, ᱚᱱᱟ ᱯᱟᱨᱠᱚᱢ, ᱵᱟᱵᱮᱨ ᱯᱟᱨᱠᱚᱢ ᱢᱤᱫᱴᱟᱝ ᱠᱚ ᱫᱚᱦᱚ ᱠᱟᱜᱼᱟ, ᱢᱤᱫ ᱦᱚᱲ ᱜᱤᱛᱤᱡ ᱫᱚ ᱱᱚᱰᱮ ᱜᱟᱱᱚᱜᱼᱟ᱾ ᱟᱨ ᱱᱚᱰᱮ ᱫᱚ ᱦᱩᱲᱩ ᱠᱚᱠᱚ ᱫᱟᱞ ᱜᱟᱫᱟ ᱠᱟᱜᱼᱟ, ᱟᱹᱣᱨᱤ ᱨᱚᱦᱚᱲᱚᱜ ᱛᱮ ᱵᱟᱠᱚ ᱵᱟᱭ ᱠᱟᱱᱟ᱾ ᱱᱩᱭ ᱫᱚ ᱢᱟᱨᱟᱝᱤᱡ ᱠᱟᱠᱟ ᱠᱟᱱᱟᱭ᱾ ᱱᱩᱭ ᱠᱟᱠᱟ ᱦᱟᱜ ᱚᱲᱟᱜ ᱜᱮ ᱱᱟᱦᱟᱜ ᱞᱮ ᱦᱮᱡ ᱟᱠᱟᱱᱟ ᱟᱞᱮ ᱫᱚ, ᱟᱨ ᱱᱩᱭ ᱫᱚ ᱦᱩᱰᱤᱧᱤᱡ ᱠᱟᱠᱟ᱾ ᱟᱨ ᱚᱸᱰᱮ ᱢᱤᱫᱴᱟᱝ ᱨᱩᱢ ᱢᱮᱱᱟᱜᱼᱟ᱾ ᱚᱱᱟ ᱫᱚ ᱴᱤᱵᱷᱤ ᱨᱩᱢ᱾ ᱱᱚᱰᱮ ᱫᱚ ᱩᱱᱤ, ᱱᱩᱭ ᱠᱟᱠᱤ ᱛᱟᱞᱮ, ᱱᱩᱭ ᱠᱟᱠᱤᱭᱟᱜ ᱚᱲᱟᱜ ᱠᱟᱱ ᱜᱮᱭᱟ ᱱᱚᱣᱟ ᱫᱚ᱾ ᱩᱱᱤ ᱠᱟᱠᱟ ᱡᱟᱦᱟᱸᱭ ᱞᱟᱹᱭ ᱠᱮᱫᱟ, ᱢᱟᱨᱟᱝᱤᱡ ᱠᱟᱠᱟ, ᱩᱱᱤ ᱠᱟᱱᱟᱭ ᱠᱟᱠᱤ, ᱟᱨ ᱩᱱᱤ ᱫᱚ ᱟᱞᱮ ᱦᱩᱰᱤᱧ ᱵᱟᱹᱦᱩ ᱠᱟᱱᱟᱭ, ᱵᱚᱠᱚᱧ ᱵᱟᱹᱦᱩ ᱠᱟᱱᱟᱭ, ᱦᱩᱰᱤᱧ ᱩᱛᱟᱹᱨᱤᱡ ᱛᱟᱞᱮ᱾ ᱟᱨ ᱡᱚᱛᱨᱟ ᱠᱚᱫᱚ ᱵᱟᱸᱫᱽᱨᱟ ᱟᱠᱟᱱ ᱛᱟᱭᱟ᱾ ᱪᱮᱦᱨᱟ ᱜᱮ ᱛᱟᱦᱮᱸᱜᱼᱟ, ᱱᱤᱛᱚᱜ ᱫᱚ ᱵᱟᱸᱫᱽᱨᱟ ᱟᱠᱟᱱᱟ᱾ ᱟᱨ ᱚᱱᱟ ᱵᱤᱡᱽᱞᱤ ᱛᱮ ᱡᱟᱹᱯᱤᱫ ᱟᱠᱟᱫ ᱛᱟᱞᱮᱭᱟ᱾ ᱱᱚᱣᱟ ᱫᱚ ᱢᱟᱨᱟᱝ ᱫᱷᱟᱨᱟ ᱨᱩᱢ ᱠᱟᱱᱟ᱾ ᱱᱩᱭ ᱛᱟᱞᱮ ᱦᱚᱯᱚᱱ ᱴᱟ᱾ ᱟᱨ ᱱᱚᱰᱮ ᱢᱤᱫᱴᱟᱝ ᱨᱩᱢ ᱢᱮᱱᱟᱜᱼᱟ᱾ ᱟᱨᱮ, ᱱᱩᱭ ᱫᱚ, ᱱᱩᱭ ᱜᱮ ᱵᱚᱠᱚᱧ, ᱩᱱᱤ ᱛᱟᱞᱟᱭᱤᱡ᱾ ᱱᱩᱭ ᱜᱮ ᱚᱱᱟ ᱨᱟᱸᱪᱤ ᱨᱮ ᱛᱟᱦᱮᱱᱟᱭ᱾ ᱟᱨ ᱱᱚᱰᱮ ᱱᱩᱭ ᱫᱚ ᱦᱟᱱᱮ ᱚᱛ ᱠᱚᱨᱮ ᱜᱩᱲᱫᱟᱹᱢ ᱠᱚᱜ ᱛᱟᱞᱮᱭᱟ, ᱡᱟᱦᱟᱸ ᱢᱟᱱ ᱛᱟᱦᱟᱸᱭ ᱜᱤᱛᱤᱡ ᱠᱚᱜᱼᱟ᱾ ᱢᱮᱛᱟᱭ ᱜᱟᱫᱫᱟ᱾ ᱟᱨ ᱱᱚᱰᱮ ᱢᱤᱫᱴᱟᱝ ᱨᱩᱢ ᱢᱮᱱᱟᱜᱼᱟ, ᱱᱚᱰᱮ ᱫᱚ ᱩᱱᱤ ᱵᱟᱹᱦᱩ ᱛᱮᱠᱚ ᱠᱚ ᱛᱟᱦᱮᱱᱟ, ᱢᱟᱨᱟᱝᱤᱡ ᱵᱟᱹᱦᱩ ᱛᱮᱠᱚ᱾ ᱟᱨ ᱱᱚᱰᱮ ᱢᱤᱫᱴᱟᱝ ᱨᱩᱢ ᱢᱮᱱᱟᱜᱼᱟ, ᱱᱚᱰᱮ ᱫᱚ ᱦᱚᱯᱚᱱ ᱢᱟᱹᱭᱮ ᱛᱟᱦᱮᱱᱟ᱾ ᱟᱫᱚ ᱦᱚᱯᱚᱱ ᱢᱟᱹᱭᱟᱜ ᱨᱩᱢ, ᱱᱚᱰᱮ ᱢᱤᱫᱴᱟᱝ ᱟᱞᱢᱟᱨᱤ ᱦᱮᱱᱟᱜᱼᱟ ᱟᱨ ᱯᱷᱮᱱ ᱠᱚ ᱛᱟᱭ᱾ ᱟᱨ ᱥᱤᱞᱤᱝ ᱯᱷᱮᱱ ᱦᱚᱸ ᱢᱮᱱᱟᱜ ᱜᱮᱭᱟ, ᱢᱮᱱᱟᱜ ᱫᱚ, ᱟᱫᱚ ᱥᱮ ᱥᱚᱢᱚᱭ ᱵᱤᱥᱮᱥ᱾ ᱟᱪᱪᱷᱟ, ᱪᱷᱟᱫᱽ ᱥᱮᱱ ᱵᱚᱱ ᱨᱟᱠᱟᱵ ᱞᱮᱱ ᱜᱮ᱾ ᱱᱚᱛᱮ ᱫᱚ ᱵᱟᱛᱷᱨᱩᱢ ᱢᱮᱱᱟᱜᱼᱟ, ᱵᱟᱨᱭᱟ ᱵᱟᱛᱷᱨᱩᱢ ᱢᱮᱱᱟᱜᱼᱟ᱾ ᱵᱟᱛᱷᱨᱩᱢ ᱥᱮᱫ ᱫᱚ ᱵᱟᱹᱧ ᱤᱫᱤᱭᱮᱫ ᱯᱮᱭᱟ, ᱚᱱᱟ ᱪᱷᱟᱫᱽ ᱥᱮᱱ ᱜᱮᱵᱚᱱ ᱨᱟᱠᱟᱵ ᱞᱮᱱ ᱜᱮ᱾ ᱟᱫᱚ ᱥᱤᱲᱤ ᱛᱮ ᱨᱟᱠᱟᱵ ᱠᱟᱱᱟ᱾ ᱱᱚᱜᱼᱚᱭ ᱱᱚᱰᱮ ᱠᱷᱚᱱᱟᱜ ᱚᱱᱮ ᱚᱱᱛᱮ ᱨᱮᱦᱚᱸ ᱟᱹᱛᱩ ᱢᱮᱱᱟᱜᱼᱟ᱾ ᱯᱟᱹᱦᱤᱞ ᱫᱚ ᱡᱚᱠᱷᱚᱱ ᱜᱤᱫᱽᱨᱟᱹ ᱞᱮ ᱦᱤᱡᱩᱜ ᱥᱮᱱᱚᱜᱼᱟ, ᱩᱱᱫᱚ ᱱᱚᱣᱟ ᱫᱟᱨᱮ ᱠᱚ ᱵᱟᱭ ᱛᱟᱦᱮᱸ ᱞᱮᱱᱟ ᱛᱚ, ᱟᱫᱚ ᱦᱟᱱᱟ ᱴᱚᱞᱟ ᱱᱚᱣᱟ ᱴᱚᱞᱟ ᱧᱮᱞ ᱧᱟᱢᱚᱜ ᱠᱟᱱ ᱜᱮ ᱛᱟᱦᱮᱸᱜᱼᱟ᱾ ᱟᱨ ᱱᱮᱛᱟᱨ ᱫᱚ ᱟᱫᱚ ᱵᱟᱭ ᱧᱮᱞ ᱧᱟᱢᱚᱜ ᱠᱟᱱᱟ, ᱱᱮᱛᱟᱨ ᱫᱚ ᱵᱤᱨ ᱜᱟᱡᱟᱲ ᱮᱱᱟ ᱜᱚᱴᱟ, ᱚᱱᱟ ᱴᱚᱞᱟ ᱫᱚ ᱵᱟᱭ ᱧᱮᱞ ᱧᱟᱢᱚᱜ ᱠᱟᱱᱟ᱾ ᱵᱟᱠᱷᱟᱱ ᱯᱟᱹᱦᱤᱞ ᱫᱚ ᱦᱟᱱᱮ ᱦᱟᱱᱛᱮ ᱨᱮ ᱥᱟᱺᱜᱤᱧ ᱨᱮᱜᱮ ᱠᱩᱧ ᱛᱟᱦᱮᱸ ᱠᱟᱱᱟ, ᱚᱸᱰᱮ ᱠᱷᱚᱱ ᱫᱟᱜ ᱞᱮ ᱟᱹᱜᱩᱭ ᱛᱟᱦᱮᱸᱫ ᱜᱤᱫᱽᱨᱟᱹ ᱨᱮᱞᱮ ᱦᱤᱡᱩᱜ ᱫᱚ ᱢᱟᱢᱟ ᱚᱲᱟᱜ᱾ ᱟᱨ ᱦᱚᱸᱜᱼᱚᱭ ᱵᱟᱦᱨᱮ ᱨᱮᱱᱟᱜ ᱱᱚᱜᱼᱚᱭ ᱫᱟᱨᱮ ᱠᱚ ᱨᱚᱦᱚᱭ ᱠᱟᱫᱟ ᱠᱚ᱾ ᱦᱚᱸᱜᱼᱚᱭ ᱪᱷᱟᱫᱽ᱾ ᱱᱚᱰᱮ ᱫᱚ ᱴᱤᱵᱷᱤ ᱚᱲᱟᱜ ᱨᱮᱱᱟᱜ ᱮᱱᱴᱮᱱᱟ ᱫᱚ ᱱᱚᱰᱮ ᱠᱚ ᱵᱟᱹᱭᱥᱟᱹᱣ ᱠᱟᱜᱼᱟ᱾ ᱚᱱᱟ ᱫᱚ ᱠᱩᱞᱦᱤ᱾ ᱫᱚ ᱪᱷᱟᱫᱽ᱾ ᱱᱚᱜᱼᱚ ᱱᱚᱣᱟ ᱦᱚᱨ ᱛᱮᱞᱮ ᱦᱤᱡᱩᱜ ᱛᱟᱦᱮᱱᱟ ᱯᱟᱹᱦᱤᱞ ᱫᱚ᱾ ᱦᱮᱸ, ᱤᱧ ᱟᱭᱳ ᱫᱚ ᱛᱟᱲᱟᱢ ᱛᱟᱲᱟᱢ ᱛᱮ ᱟᱹᱜᱩ ᱞᱮ ᱛᱟᱦᱮᱸᱫ, ᱩᱱᱫᱚ ᱜᱟᱹᱰᱤ ᱜᱷᱚᱲᱟ ᱠᱚᱫᱚ ᱵᱟᱭ ᱛᱟᱦᱮᱸ ᱠᱟᱱᱟ ᱛᱚ ᱟᱞᱮ ᱜᱤᱫᱽᱨᱟᱹ ᱚᱠᱛᱚ ᱫᱚ᱾ ᱟᱫᱚ ᱡᱤᱨᱟᱹᱣ ᱡᱤᱨᱟᱹᱣ ᱛᱮᱞᱮ ᱦᱤᱡᱩᱜ ᱛᱟᱦᱮᱸᱫ, ᱟᱨ ᱱᱚᱰᱮ ᱢᱟᱢᱟ ᱵᱩᱰᱷᱤ ᱫᱟᱠᱟ ᱠᱚᱭ ᱯᱚᱴᱚᱢ ᱜᱚᱫ ᱟᱞᱮ ᱛᱟᱦᱮᱸᱫᱼᱟ, ᱟᱛᱨᱟ ᱦᱚᱨ ᱨᱮ ᱫᱟᱠᱟ ᱞᱮ ᱡᱚᱢ ᱛᱟᱦᱮᱸᱫᱼᱟ᱾ ᱱᱚᱜᱼᱚᱭ ᱱᱮᱛᱟᱨ ᱫᱚ ᱱᱚᱣᱟ ᱫᱚ ᱵᱤᱨ ᱜᱟᱡᱟᱲ ᱮᱱᱟ, ᱱᱚᱣᱟ ᱦᱚᱨ ᱫᱚ ᱟᱫᱚ ᱱᱤᱛᱚᱜ ᱫᱚ ᱚᱪᱚᱞ ᱩᱛᱟᱹᱨ ᱟᱠᱟᱱᱟ, ᱮᱴᱟᱜ ᱦᱚᱨ ᱛᱮᱠᱚ ᱦᱤᱡᱩᱜ ᱥᱮᱱᱚᱜ ᱠᱟᱱᱟ᱾ ᱟᱞᱮ ᱫᱚ ᱱᱚᱣᱟ ᱦᱚᱨ ᱛᱮᱞᱮ ᱦᱤᱡᱩᱜ ᱥᱮᱱᱚᱜ ᱛᱟᱦᱮᱸᱫ, ᱱᱚᱝᱠᱟᱛᱮ ᱦᱚᱨ ᱛᱟᱦᱮᱸ ᱠᱟᱱᱟ, ᱱᱤᱛᱚᱜ ᱫᱚ ᱵᱟᱹᱱᱩᱜ ᱩᱛᱟᱹᱨ ᱮᱱᱟ, ᱚᱱᱟ ᱠᱚᱫᱚ ᱪᱤᱱ ᱢᱩᱫᱽᱨᱟᱹ ᱵᱟᱹᱱᱩᱜᱼᱟ᱾ ᱚᱸᱰᱮ ᱜᱮᱴ ᱛᱟᱠᱚ, ᱚᱸᱰᱮ ᱠᱷᱚᱱ ᱜᱟᱹᱰᱤ ᱠᱚ ᱥᱟᱢᱵᱟᱣᱟ᱾ ᱚᱱᱛᱮ ᱨᱮ ᱵᱟᱹᱫᱽ ᱦᱮᱱᱟᱜᱼᱟ, ᱠᱩᱧ ᱦᱮᱱᱟᱜᱼᱟ᱾ ᱟᱫᱚ ᱟᱠᱚ ᱫᱚ ᱠᱩᱧ ᱨᱮᱱᱟᱜ ᱫᱟᱜ ᱫᱚ ᱵᱟᱠᱚ ᱟᱹᱜᱩᱭᱮᱫᱼᱟ᱾ ᱢᱟᱲᱟᱝ ᱫᱚ ᱚᱱᱟ ᱠᱩᱧ ᱨᱮᱱᱟᱜ ᱛᱮᱠᱚ ᱪᱟᱥᱮᱫ ᱛᱟᱦᱮᱱᱟ᱾ ᱟᱫᱚ ᱱᱤᱛᱚᱜ ᱫᱚ ᱥᱟᱵᱢᱟᱨᱥᱟᱞ ᱦᱮᱱᱟᱜ ᱛᱟᱠᱚᱣᱟ, ᱚᱱᱟᱛᱮ ᱟᱫᱚ ᱱᱚᱰᱮᱱᱟᱜ ᱫᱟᱜ ᱛᱮᱜᱮ ᱟᱫᱚ ᱵᱟᱠᱚ ᱤᱭᱟᱹᱭᱮᱫᱟ ᱱᱤᱛᱚᱜ ᱫᱚ᱾ ᱚᱸᱰᱮ ᱵᱟᱦᱨᱮ, ᱟᱯᱮ ᱵᱟᱦᱨᱮ ᱠᱷᱚᱱ ᱠᱟᱹᱴᱤᱡ ᱵᱚᱱ ᱧᱮᱞ ᱞᱮᱜᱮ ᱛᱟᱦᱞᱮ, ᱵᱟᱦᱨᱮ ᱥᱮᱫ ᱟᱬᱜᱚ ᱞᱮᱱ ᱜᱮᱵᱚ᱾ ᱦᱟᱱᱮ ᱥᱤᱲᱤ ᱛᱮ, ᱥᱤᱲᱤ᱾ ᱟᱫᱚ ᱥᱤᱲᱤ ᱥᱤᱲᱤ ᱛᱮ ᱟᱬᱜᱚᱱ ᱠᱟᱱᱟ᱾ ᱟᱨ ᱢᱤᱫᱴᱮᱱ ᱥᱤᱝᱜᱮᱞ ᱥᱳᱯᱷᱟ᱾ ᱚᱱᱟ ᱫᱚ ᱥᱤᱝᱜᱮᱞ ᱫᱚ ᱵᱟᱝ, ᱵᱟᱨ ᱦᱚᱲ ᱠᱤᱱ ᱫᱩᱲᱩᱵᱼᱟ᱾ ᱱᱚᱰᱮ ᱫᱚ ᱵᱟᱦᱨᱮ, ᱵᱟᱦᱨᱮ ᱨᱮᱦᱚᱸ ᱢᱤᱫᱴᱟᱝ ᱵᱟᱛᱷᱨᱩᱢ ᱦᱮᱱᱟᱜᱼᱟ ᱱᱚᱜᱼᱚ ᱱᱚᱰᱮ᱾ ᱟᱨ ᱱᱚᱛᱮ ᱫᱚ ᱵᱟᱜᱟᱱ᱾ ᱩᱱᱤ ᱦᱚᱯᱚᱱ ᱢᱟᱹᱭ ᱱᱚᱜᱼᱚ ᱱᱚᱣᱟ ᱠᱚᱨᱮ ᱫᱟᱨᱮ ᱠᱚ ᱨᱚᱦᱚᱭ ᱠᱟᱫᱟ, ᱫᱚᱢᱮ ᱵᱟᱦᱟ ᱫᱟᱨᱮ ᱥᱚᱠ ᱛᱟᱭ, ᱵᱟᱦᱟ ᱫᱟᱨᱮ ᱨᱚᱦᱚᱭ ᱠᱟᱫᱟᱭ᱾ ᱱᱮᱛᱟᱨ ᱠᱚ ᱵᱟᱜᱟᱱ, ᱫᱚᱢᱮ ᱵᱟᱜᱟᱱ᱾ ᱚᱱᱟ ᱫᱚ ᱞᱮᱵᱩ ᱫᱟᱨᱮ, ᱞᱮᱵᱩ ᱫᱟᱨᱮ ᱠᱟᱱᱟ, ᱯᱤᱭᱟᱹᱨᱤ ᱫᱟᱨᱮ᱾ ᱟᱨ ᱚᱨᱮᱧᱡᱽ ᱠᱚ ᱡᱚ ᱟᱠᱟᱱ ᱛᱟᱠᱚᱣᱟ᱾ ᱦᱟᱯᱮ, ᱚᱨᱮᱧᱡᱽ ᱫᱚ ᱵᱟᱭ ᱧᱮᱞ ᱧᱟᱢᱚᱜ ᱠᱟᱱᱟ ᱯᱟᱞᱮ᱾ ᱟᱫᱚ ᱚᱨᱮᱧᱡᱽ ᱫᱚ ᱵᱟᱹᱧ ᱩᱫᱩᱜ ᱟᱯᱮ ᱠᱟᱱᱟ, ᱚᱨᱮᱧᱡᱽ ᱫᱚ ᱡᱚ ᱠᱟᱱᱟ᱾ ᱚᱱᱮ ᱵᱟᱦᱟ ᱫᱟᱨᱮ ᱠᱚ, ᱩᱞ ᱫᱟᱨᱮ ᱠᱚ, ᱛᱤᱱᱟᱹᱜ ᱢᱚᱡᱽ ᱧᱮᱞᱚᱜ ᱠᱟᱱᱟ ᱱᱚᱰᱮᱱᱟᱜ ᱫᱨᱤᱥᱥᱚ, ᱛᱤᱱᱟᱹᱜ ᱱᱟᱯᱟᱭ᱾ ᱟᱨ ᱱᱚᱰᱮ ᱦᱚᱸᱠᱚ ᱛᱩᱯᱩᱱ ᱜᱮᱭᱟ᱾ ᱱᱚᱰᱮ ᱦᱚᱸ ᱵᱟᱦᱨᱮ ᱨᱮ ᱦᱚᱸ ᱯᱮᱲᱟ ᱠᱚᱠᱚ ᱥᱟᱸᱜᱮ ᱞᱮᱱᱠᱷᱟᱱ ᱵᱟᱛᱷᱨᱩᱢ ᱨᱮ ᱛᱤᱱᱟᱹᱜ ᱦᱚᱲᱮ ᱛᱩᱯᱩᱱᱟ? ᱟᱫᱚ ᱱᱚᱰᱮ ᱦᱚᱸᱠᱚ ᱛᱩᱯᱩᱱ ᱜᱮᱭᱟ᱾ ᱟᱨ ᱱᱚᱰᱮ ᱫᱚ ᱟᱹᱰᱤ ᱠᱤᱪᱷᱩ ᱠᱚ ᱫᱚᱦᱚᱭᱟ, ᱚᱱᱟ ᱫᱚ ᱥᱴᱳᱨ ᱨᱩᱢ ᱞᱮᱠᱟ᱾ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱱᱟᱹᱜ ᱡᱷᱟᱹᱞ ᱜᱮ ᱛᱟᱵᱚᱱᱟ, ᱱᱚᱰᱮ ᱜᱤᱧ ᱢᱩᱪᱟᱹᱫ ᱮᱫᱟ᱾ ᱢᱟ ᱛᱚᱵᱮ ᱥᱟᱱᱟᱢ ᱠᱚᱜᱮ ᱜᱚᱰ ᱡᱚᱦᱟᱨ᱾ ᱯᱩᱨᱵᱤ ᱥᱤᱝᱵᱷᱩᱢ ᱨᱮᱱᱟᱜ ᱵᱚᱰᱟᱢᱟᱨᱟ ᱜᱨᱟᱢ ᱯᱚᱧᱪᱟᱭᱚᱛ, ᱪᱟᱠᱩᱞᱤᱭᱟᱹ, ᱯᱩᱨᱱᱟᱯᱟᱱᱤ ᱟᱹᱛᱩ ᱫᱚ ᱠᱟᱱᱟ᱾ ᱟᱹᱛᱩ ᱫᱚ ᱞᱟᱹᱭ ᱤᱧ ᱦᱤᱲᱤᱧ ᱞᱮᱜᱼᱟ, ᱚᱱᱟᱛᱮ ᱛᱟᱭᱚᱢ ᱛᱮ ᱱᱚᱣᱟ ᱟᱹᱛᱩ ᱫᱚᱧ ᱞᱟᱹᱭ ᱟᱫᱟ᱾